ᱥᱟᱱᱟᱢ ᱠᱚ ᱡᱚᱦᱟᱨ᱾ ᱱᱚᱣᱟ ᱟᱹᱨᱤᱪᱟᱹᱞᱤ ᱟᱹᱠᱤᱞ ᱤᱭᱩᱴᱤᱭᱩᱵᱽ ᱪᱮᱱᱮᱞ ᱥᱮᱫ ᱠᱷᱚᱱ ᱤᱧ ᱜᱮ ᱥᱩᱵᱷᱟᱥ ᱢᱩᱨᱢᱩ᱾ ᱟᱨ ᱛᱮᱦᱮᱧ ᱫᱚᱵᱚᱱ ᱟᱸᱡᱚᱢᱟ ᱢᱤᱫᱴᱮᱡ ᱢᱟᱛᱣᱟᱨ ᱥᱮᱨᱮᱧ, ᱡᱟᱦᱟᱸ ᱟᱵᱚᱣᱟᱜ ᱥᱚᱨᱦᱟᱭ ᱡᱚᱠᱷᱮᱡ ᱵᱚᱱ ᱥᱮᱨᱮᱧ ᱮᱫᱟ᱾ ᱥᱚᱨᱦᱟᱭ ᱨᱮ ᱰᱟᱱᱴᱟ ᱵᱚᱱ ᱫᱚᱱᱮᱫ ᱠᱟᱱ, ᱰᱟᱱᱴᱟ ᱫᱚᱱ ᱛᱟᱭᱱᱚᱢ ᱢᱟᱛᱣᱟᱨ ᱦᱚᱸᱵᱚᱱ ᱫᱚᱱ ᱮᱫᱟ᱾ ᱟᱫᱚ ᱚᱱᱟ ᱢᱟᱛᱣᱟᱨ ᱥᱮᱨᱮᱧ ᱜᱮ ᱛᱮᱦᱮᱧ ᱟᱸᱡᱚᱢ ᱵᱚᱱᱟ᱾ ᱟᱨ ᱡᱟᱭᱜᱟ ᱡᱟᱭᱜᱟ ᱨᱮ ᱱᱮᱛᱟᱨ ᱥᱚᱨᱦᱟᱭ ᱯᱚᱨᱚᱵᱽ ᱨᱮ ᱰᱟᱱᱴᱟ ᱦᱚᱸ ᱵᱟᱠᱚ ᱫᱚᱱ ᱮᱫᱟ᱾ ᱟᱨ ᱰᱟᱱᱴᱟ ᱵᱟᱠᱚ ᱫᱚᱱᱮᱫ ᱠᱟᱱ ᱠᱷᱟᱡ ᱢᱟ ᱢᱟᱛᱣᱟᱨ ᱦᱚᱸ ᱵᱟᱠᱚ ᱫᱚᱱ ᱮᱫᱟ᱾ ᱟᱨ ᱟᱹᱰᱤ ᱚᱱᱠᱟᱱ ᱟᱭᱢᱟ ᱦᱚᱲ ᱢᱮᱱᱟᱜ ᱵᱚᱱᱟ ᱡᱮ ᱢᱟᱛᱣᱟᱨ ᱥᱮᱨᱮᱧ ᱵᱟᱵᱚᱱ ᱵᱟᱲᱟᱭᱟ᱾ ᱟᱨ ᱱᱚᱣᱟ ᱢᱟᱛᱣᱟᱨ ᱥᱮᱨᱮᱧ ᱡᱚᱛᱚ ᱦᱚᱲ ᱟᱸᱡᱚᱢ ᱯᱮ᱾ ᱟᱨ ᱡᱟᱦᱟᱸ ᱮᱨᱤᱭᱟ ᱠᱷᱚᱡ ᱯᱮ ᱧᱮᱞᱮᱫ ᱠᱟᱱ, ᱚᱱᱟ ᱮᱨᱤᱭᱟ ᱠᱷᱚᱡ ᱥᱮᱨᱮᱧ ᱟᱸᱡᱚᱢ ᱠᱟᱛᱮ ᱠᱚᱢᱮᱱᱴ ᱯᱮ, ᱟᱯᱮ ᱥᱮᱫ ᱪᱮᱫ ᱞᱮᱠᱟ ᱠᱚ ᱥᱮᱨᱮᱧᱟ ᱢᱟᱛᱣᱟᱨ᱾ ᱟᱨ ᱱᱚᱣᱟ ᱫᱚ ᱢᱟᱛᱣᱟᱨ ᱨᱮᱱᱟᱜ ᱮᱦᱚᱵ ᱥᱮᱨᱮᱧ ᱠᱟᱱᱟ᱾ ᱴᱷᱤᱠ ᱜᱮᱭᱟ, ᱛᱚᱵᱮ ᱥᱮᱨᱮᱧ ᱵᱚᱱ ᱮᱦᱚᱵ ᱮᱫᱟ᱾ ᱛᱚ ᱱᱚᱣᱟ ᱥᱮᱨᱮᱧ ᱮᱦᱚᱵ ᱢᱟᱲᱟᱝ ᱨᱮᱧ ᱢᱮᱱᱟ, ᱡᱟᱦᱟᱸᱭ ᱱᱚᱣᱟ ᱟᱹᱨᱤᱪᱟᱹᱞᱤ ᱟᱹᱠᱤᱞ ᱤᱭᱩᱴᱤᱭᱩᱵᱽ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱡ, ᱥᱟᱵᱥᱠᱨᱟᱭᱤᱵ ᱯᱮ ᱟᱨ ᱥᱟᱶᱛᱮ ᱵᱮᱞ ᱟᱭᱠᱚᱱ ᱚᱱ ᱯᱮ᱾ ᱫᱮᱞᱟ ᱥᱮᱨᱮᱧ ᱵᱚᱱ ᱮᱦᱚᱵ ᱞᱮᱜᱮ᱾ ᱵᱚᱞᱮ ᱛᱟᱦᱟᱨᱮ ᱛᱟᱱᱟᱱᱟ ᱛᱨᱮᱱᱟ ᱛᱟᱦᱟᱨᱮ ᱛᱟᱱᱟᱱᱟ ᱦᱳ ᱛᱟᱦᱟᱨᱮ ᱛᱟᱨᱮᱱᱟ ᱨᱮ ᱛᱟᱦᱟᱨᱮ ᱛᱟᱱᱟ ᱦᱳ ᱱᱟᱱᱟ ᱨᱮ ᱛᱟᱦᱟᱨᱮ ᱛᱟᱨᱮᱱᱟ ᱨᱮ ᱛᱟᱦᱟᱨᱮ ᱛᱟᱱᱟ ᱦᱳ ᱱᱟᱱᱟ ᱨᱮ ᱛᱟᱦᱟᱨᱮ ᱛᱟᱨᱮᱱᱟ ᱨᱮ᱾ ᱵᱚᱞᱮ ᱡᱚᱠᱷᱚᱱᱮ ᱡᱚᱱᱚᱢ ᱵᱷᱩᱢᱟ ᱯᱤᱨᱛᱷᱤᱱᱤ ᱛᱚᱠᱷᱚᱱᱮ ᱛᱚ ᱡᱚᱱᱚᱢᱮ ᱠᱤᱨᱤ ᱢᱟᱱᱮᱣᱟ, ᱢᱟᱱᱮᱣᱟ, ᱢᱟᱱᱮᱣᱟ ᱵᱚᱰᱚᱨᱮ ᱵᱤᱯᱚᱫ ᱜᱚ, ᱢᱟᱱᱮᱣᱟ ᱵᱚᱰᱚᱨᱮ ᱠᱚᱥᱚᱞᱟ᱾ ᱢᱟᱱᱮᱣᱟ, ᱢᱟᱱᱮᱣᱟ ᱵᱚᱰᱚᱨᱮ ᱵᱤᱯᱚᱫ ᱜᱚ, ᱢᱟᱱᱮᱣᱟ ᱵᱚᱰᱚᱨᱮ ᱠᱚᱥᱚᱞᱟ᱾ ᱵᱚᱞᱮ ᱛᱟᱦᱟᱨᱮ ᱛᱟᱱᱟᱱᱟ ᱛᱨᱮᱱᱟ ᱛᱟᱦᱟᱨᱮ ᱛᱟᱱᱟᱱᱟ ᱦᱳ ᱛᱟᱦᱟᱨᱮ ᱛᱟᱨᱮᱱᱟ ᱨᱮ ᱛᱟᱦᱟᱨᱮ ᱛᱟᱱᱟ ᱦᱳ ᱱᱟᱱᱟ ᱨᱮ ᱛᱟᱦᱟᱨᱮ ᱛᱟᱨᱮᱱᱟ ᱨᱮ ᱛᱟᱦᱟᱨᱮ ᱛᱟᱱᱟ ᱦᱳ ᱱᱟᱱᱟ ᱨᱮ ᱛᱟᱦᱟᱸ ᱨᱮ ᱛᱟᱨᱮ ᱱᱟ ᱨᱮ᱾ ᱵᱚᱞᱮ ᱫᱮᱥᱮ ᱦᱚ ᱫᱩᱥᱟᱹ, ᱵᱚᱞᱮ ᱫᱮᱥᱮ ᱦᱚ ᱫᱩᱥᱟᱹ ᱛᱤᱱᱤ ᱮᱠᱟ ᱜᱚᱝᱜᱟ ᱫᱟᱱᱟ ᱦᱚ ᱢᱟᱱᱮᱣᱟ ᱛᱚ ᱢᱚᱨ ᱞᱮ ᱡᱟᱭᱮ᱾ ᱢᱟᱱᱮᱣᱟ, ᱢᱟᱱᱮᱣᱟ ᱵᱚᱰᱚᱨ ᱵᱤᱯᱚᱛ ᱜᱚ, ᱢᱟᱱᱮᱣᱟ ᱵᱚᱰᱚᱨ ᱠᱚᱥᱚᱞᱟ᱾ ᱢᱟᱱᱮᱣᱟ, ᱢᱟᱱᱮᱣᱟ ᱵᱚᱰᱚᱨ ᱵᱤᱯᱚᱛ ᱜᱚ, ᱢᱟᱱᱮᱣᱟ ᱵᱚᱰᱚᱨ ᱠᱚᱥᱚᱞᱟ᱾ ᱯᱷᱤᱨ ᱟᱨᱦᱚᱸ ᱚᱱᱠᱟ ᱜᱮ ᱛᱟᱦᱟᱸ ᱨᱮ ᱮᱦᱚᱵᱚᱜᱼᱟ᱾ ᱱᱚᱣᱟ ᱫᱚ ᱢᱤᱫᱴᱮᱡ ᱥᱮᱨᱮᱧ ᱠᱟᱱ ᱜᱮᱭᱟ᱾ ᱱᱚᱣᱟ ᱥᱮᱨᱮᱧ ᱢᱤᱫ ᱥᱴᱮᱯ ᱯᱩᱨᱟᱹᱣᱱᱟ, ᱛᱚ ᱛᱟᱦᱟᱸ ᱨᱮ ᱛᱟ ᱵᱤᱪ ᱨᱮ ᱯᱷᱤᱨ ᱚᱱᱠᱟ ᱜᱮ ᱥᱮᱨᱮᱧ, ᱛᱚ ᱱᱚᱝᱠᱟ ᱜᱮ ᱪᱟᱞᱟᱜ ᱠᱟᱱᱟ᱾ ᱵᱚᱞᱮ ᱛᱟᱦᱟᱸ ᱨᱮ ᱛᱟ ᱱᱟᱱᱟ ᱛᱨᱮ ᱱᱟ ᱛᱟᱦᱟᱸ ᱨᱮ ᱛᱟ ᱱᱟᱱᱟ ᱦᱚ ᱛᱟᱦᱟᱸ ᱨᱮ ᱛᱟᱨᱮ ᱱᱟ ᱨᱮ ᱛᱟᱦᱟᱸ ᱨᱮ ᱛᱟ ᱱᱟ ᱦᱚ ᱱᱟᱱᱟ ᱨᱮ ᱛᱟᱦᱟᱸ ᱨᱮ ᱛᱟᱨᱮ ᱱᱟ ᱨᱮ ᱛᱟᱦᱟᱸ ᱨᱮ ᱛᱟ ᱱᱟ ᱦᱚ ᱱᱟᱱᱟ ᱨᱮ ᱛᱟᱦᱟᱸ ᱨᱮ ᱛᱟᱨᱮ ᱱᱟ ᱨᱮ᱾ ᱵᱚᱞᱮ ᱫᱩᱥᱟᱹᱛᱮ ᱜᱷᱚᱨᱮ ᱥᱮᱭᱟ ᱱᱟᱞᱟᱝ ᱫᱟᱱᱟ ᱦᱳᱭᱟ ᱱᱤᱨᱮ ᱵᱟᱝᱠᱷᱟᱭ ᱞᱮ ᱡᱤᱭᱚᱱᱮ᱾ ᱡᱚᱦᱚᱨ ᱡᱤᱭᱚᱱ ᱛᱚᱨ ᱢᱚᱨᱚᱱ ᱯᱩᱸᱫᱤ ᱛᱚ ᱱᱟᱹᱦᱤᱨ ᱪᱷᱩᱲᱟᱣ ᱞᱮ᱾ ᱡᱚᱦᱚᱨ ᱡᱤᱭᱚᱱ ᱛᱚᱨ ᱢᱚᱨᱚᱱ ᱵᱩᱸᱫᱤ ᱛᱚ ᱱᱟᱹᱦᱤᱨ ᱪᱷᱩᱲᱟᱣ ᱞᱮ᱾ ᱵᱚᱞᱮ ᱛᱟᱦᱟᱸ ᱨᱮ ᱛᱟ ᱱᱟᱱᱟ ᱛᱨᱮ ᱱᱟ ᱛᱟᱦᱟᱸ ᱨᱮ ᱛᱟ ᱱᱟᱱᱟ ᱦᱚ ᱛᱟᱦᱟᱸ ᱨᱮ ᱛᱟᱨᱮ ᱱᱟ ᱨᱮ ᱛᱟᱦᱟᱸ ᱨᱮ ᱛᱟ ᱱᱟ ᱦᱚ ᱱᱟᱱᱟ ᱨᱮ ᱛᱟᱦᱟᱸ ᱨᱮ ᱛᱟᱨᱮ ᱱᱟ ᱨᱮ ᱛᱟᱦᱟᱸ ᱨᱮ ᱛᱟ ᱱᱟ ᱦᱚ ᱱᱟᱱᱟ ᱨᱮ ᱛᱟᱦᱟᱸ ᱨᱮ ᱛᱟᱨᱮ ᱱᱟ ᱨᱮ᱾ ᱵᱚᱞᱮ ᱯᱟᱞᱚᱱᱮ ᱯᱟᱞᱚᱱ ᱫᱟᱱᱟ ᱡᱩᱜᱤᱭᱟ ᱨᱮ ᱡᱟᱞᱟᱝ ᱭᱟᱱᱤ ᱨᱮ ᱵᱟᱝᱠᱷᱟᱭ ᱞᱮ ᱡᱤᱭᱚᱱᱮ᱾ ᱡᱚᱦᱚᱨ ᱡᱤᱭᱚᱱ ᱛᱚᱨ ᱢᱚᱨᱚᱱ ᱯᱩᱸᱫᱤ ᱛᱚ ᱱᱟᱹᱦᱤᱨ ᱪᱷᱩᱲᱟᱣ ᱞᱮ᱾ ᱡᱚᱦᱚᱨ ᱡᱤᱭᱚᱱ ᱛᱚᱦᱚᱨ ᱢᱚᱨᱚᱱ, ᱵᱩᱸᱫᱤ ᱛᱚ ᱱᱟᱹᱦᱤ ᱨᱮ ᱪᱷᱩᱲᱟᱣ ᱞᱮ᱾ ᱵᱚᱞᱮ ᱛᱟᱦᱟᱨᱤ ᱛᱟᱱᱟᱱᱟ ᱛᱨᱮᱱᱟ ᱛᱟᱦᱟᱨᱤ ᱛᱟᱱᱟᱱᱟ ᱦᱳ ᱛᱟᱦᱟᱨᱮ ᱛᱟᱨᱮ ᱱᱟ ᱨᱮ, ᱛᱟᱦᱟᱨᱮ ᱛᱟᱱᱟ ᱦᱳ ᱱᱟᱱᱟ ᱨᱮ, ᱛᱟᱦᱟᱨᱮ ᱛᱟᱨᱮ ᱱᱟ ᱨᱮ, ᱛᱟᱦᱟᱨᱮ ᱛᱟᱱᱟ ᱦᱳ ᱱᱟᱱᱟ ᱨᱮ, ᱛᱟᱦᱟᱨᱮ ᱛᱟᱨᱮ ᱱᱟ ᱨᱮ᱾ ᱵᱚᱞᱮ ᱠᱮᱦᱚᱛ ᱦᱚᱭᱛᱮ ᱵᱩᱸᱫᱤ ᱫᱷᱟᱹᱨᱤ ᱛᱮ, ᱠᱮᱦᱚᱛ ᱦᱚᱭᱛᱚ ᱨᱟᱡᱟ ᱢᱟᱱᱤ, ᱴᱷᱟᱹᱠᱩᱨ ᱡᱤ ᱡᱟᱵ ᱵᱩᱸᱫᱤ ᱫᱷᱟᱹᱨᱤ ᱛᱮ, ᱴᱷᱟᱹᱠᱩᱨ ᱡᱤ ᱡᱟᱵ ᱦᱚᱭᱛᱚ ᱨᱟᱡᱟ ᱢᱟᱱᱤ᱾ ᱵᱚᱦᱚᱱ ᱨᱟᱡᱟ ᱵᱤᱨ ᱦᱟᱢᱵᱤᱨ ᱦᱟᱹᱛᱤ ᱛᱩᱨᱤ ᱵᱟᱸᱫᱽ ᱞᱤᱡᱟ᱾